ᱫᱚᱥᱟᱨ ᱫᱚ ᱱᱟᱦᱟᱜ, ᱦᱟᱯᱮ᱾ ᱦᱳᱭ, ᱥᱟᱨ ᱫᱚ ᱱᱟᱦᱟᱜ ᱤᱧᱤᱡ ᱥᱚᱱᱟ ᱪᱟᱛᱚᱢ ᱪᱷᱟᱛᱟ ᱫᱟᱨᱮ ᱛᱤᱧ ᱱᱟᱦᱟᱜ, ᱛᱚ ᱩᱱᱤ ᱜᱮ ᱱᱟᱦᱟᱜ ᱤᱧ ᱥᱟᱨ ᱢᱮᱱᱛᱮ ᱤᱧ ᱢᱟᱱᱟᱣᱮᱭᱟ᱾ ᱡᱟᱦᱟᱸ ᱛᱤᱱᱟᱹᱜ ᱠᱚᱞᱮᱡᱽ ᱨᱮ ᱯᱟᱲᱦᱟᱣ ᱦᱩᱭᱩᱜ ᱛᱟᱦᱮᱱᱚᱜ, ᱛᱚ ᱡᱚᱛᱚ ᱥᱟᱨ ᱜᱮ ᱟᱡ ᱥᱤᱞᱟᱵᱚᱥ ᱮ ᱧᱟᱢ ᱟᱹᱧᱟᱭ, ᱱᱳᱴᱤᱥ ᱮ ᱵᱮᱱᱟᱣ ᱟᱹᱧᱟᱭ, ᱟᱨ ᱟᱡ ᱜᱮ ᱯᱟᱲᱦᱟᱣ ᱤᱧᱟᱭ᱾ ᱛᱚ ᱚᱱᱟ ᱠᱷᱟᱹᱛᱤᱨ ᱱᱟᱦᱟᱜ ᱥᱟᱨ ᱢᱮᱱᱛᱮ ᱤᱧ ᱵᱷᱟᱹᱵᱤ᱾ ᱟᱨ ᱡᱟᱶᱟᱭ ᱠᱟᱛᱮᱱ ᱚᱞᱚᱜ ᱫᱚ ᱟᱹᱰᱤ ᱜᱮ ᱢᱩᱥᱠᱤᱞᱟ᱾ ᱡᱚᱛᱚ ᱦᱚᱲ ᱫᱚ ᱵᱟᱝ ᱜᱮ, ᱱᱚᱞᱮᱡᱽ ᱤᱫᱤ ᱠᱟᱛᱮᱱ ᱛᱚ ᱚᱲᱟᱜ ᱨᱮᱱᱟᱝ ᱠᱟᱹᱢᱤ ᱠᱚ ᱟᱨ ᱦᱳᱭ, ᱩᱱᱤ ᱡᱮ ᱡᱟᱦᱟᱸ ᱟᱛᱟᱨ ᱜᱚᱡ ᱮᱱᱟᱭ, ᱩᱱᱤ ᱫᱤᱠᱩ ᱜᱤᱫᱽᱨᱟᱹ, ᱪᱷᱟᱹᱛᱤᱠ ᱜᱤᱫᱽᱨᱟᱹ ᱦᱩᱭ ᱠᱟᱛᱮᱱ ᱩᱱᱤ ᱱᱮᱭᱟᱭ ᱵᱟᱭ ᱧᱟᱢ ᱞᱮᱜᱼᱟ᱾ ᱡᱚᱛᱚ ᱦᱚᱲ ᱴᱷᱮᱱᱮ ᱱᱮᱦᱚᱨᱮᱱᱟᱭ, ᱯᱨᱤᱱᱥᱤᱯᱟᱞ ᱦᱩᱭᱮᱱ ᱠᱤ ᱯᱩᱞᱤᱥ, MLA, MP, ᱛᱚ ᱡᱚᱛᱚ ᱦᱚᱲ ᱴᱷᱮᱱ ᱱᱮᱦᱚᱨ ᱠᱟᱛᱮᱱ ᱡᱚᱠᱷᱚᱱ ᱩᱱᱤ ᱱᱮᱭᱟᱭ ᱵᱟᱭ ᱧᱟᱢ ᱞᱮᱜᱼᱟᱭ, ᱛᱚ ᱟᱵᱚ ᱢᱟ ᱥᱟᱱᱛᱟᱲ ᱦᱚᱲ ᱠᱟᱱᱟ ᱵᱚᱱ, ᱛᱚ ᱟᱨ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱟᱯᱮ ᱠᱚ ᱥᱟᱞᱟᱜ ᱠᱤᱪᱷᱩ ᱜᱟᱱ ᱠᱟᱛᱷᱟᱧ ᱥᱮᱭᱟᱨ ᱞᱟᱹᱜᱤᱫᱚᱜ᱾ ᱟᱨ ᱟᱹᱰᱤ ᱫᱤᱱ ᱠᱷᱚᱱᱟᱜ ᱵᱷᱟᱹᱵᱤᱭᱮᱫ ᱟᱹᱧ ᱟᱯᱮ ᱠᱚ ᱥᱟᱞᱟᱜ ᱥᱮᱭᱟᱨᱟᱹᱧ, ᱞᱟᱹᱭᱟᱯᱮᱭᱟᱹᱧ᱾ ᱛᱚ ᱟᱹᱰᱤ ᱫᱤᱱ ᱱᱚᱜᱼᱚᱭ ᱯᱚᱞᱚᱢᱮᱱ ᱜᱮᱭᱟ ᱟᱨ ᱟᱯᱮ ᱠᱚ ᱵᱟᱹᱧ ᱵᱟᱰᱟᱭ ᱦᱚᱪᱚ ᱟᱠᱟᱫ ᱵᱚᱱᱟ᱾ ᱚᱠᱚᱭ ᱠᱚ ᱡᱩᱫᱤ ᱢᱟᱲᱟᱝ ᱠᱷᱚᱱᱟᱜ ᱛᱟᱵᱚᱱ ᱱᱚᱣᱟ ᱟᱵᱚᱣᱟᱜ ᱤᱭᱩᱴᱩᱵᱽ ᱪᱮᱱᱮᱞ ᱨᱮ ᱡᱚᱯᱲᱟᱣ ᱠᱟᱛᱮᱫ ᱢᱮᱱᱟᱜ ᱟᱠᱟᱫ ᱵᱚᱱᱟ, ᱛᱚ ᱩᱱᱠᱩ ᱢᱟ ᱵᱟᱰᱟᱭ ᱟᱠᱟᱫ ᱜᱮᱭᱟ ᱵᱚᱱ᱾ ᱢᱟᱲᱟᱝ ᱛᱟᱦᱮᱱ ᱟᱵᱚᱣᱟᱜ ᱤᱭᱩᱴᱩᱵᱽ ᱪᱮᱱᱮᱞ ᱨᱮᱱᱟᱜ ᱧᱩᱛᱩᱢ ᱛᱟᱦᱮᱸ ᱠᱟᱱᱟ ᱥᱤᱱᱜᱚ ᱵᱞᱚᱜ᱾ ᱛᱚ ᱱᱤᱛᱚᱝ ᱱᱟᱦᱟᱜ ᱥᱟᱨ ᱟᱡᱟᱜ ᱧᱩᱛᱩᱢ ᱢᱩᱪᱟᱹᱫ ᱨᱮ ᱮᱰ ᱟᱠᱟᱫᱼᱟᱭ ᱥᱤᱱᱜᱳᱞᱤᱭᱟ ᱵᱞᱚᱜ ᱪᱮᱱᱮᱞ ᱱᱟᱦᱟᱜ ᱛᱟᱵᱚᱱ᱾ ᱛᱚ ᱦᱳᱭ, ᱢᱟᱲᱟᱝ ᱠᱷᱚᱱᱟᱜ ᱚᱠᱚᱭ ᱠᱚ ᱯᱮ ᱧᱮᱞ ᱟᱹᱜᱩ ᱟᱠᱟᱫ ᱮᱱᱠᱷᱟᱱ ᱩᱱᱠᱩ ᱠᱚᱢᱟ ᱵᱚᱱ ᱵᱟᱰᱟᱭ ᱟᱠᱟᱫ ᱜᱮᱭᱟ ᱤᱧᱟᱹᱜ ᱵᱟᱨᱮᱛᱮ, ᱯᱩᱨᱟᱹ ᱵᱟᱝ ᱨᱮᱦᱚᱸ ᱛᱚ ᱠᱤᱪᱷᱤ ᱜᱟᱱ ᱢᱟᱵᱚᱱ ᱵᱟᱰᱟᱭ ᱟᱠᱟᱫ ᱜᱮᱭᱟ᱾ ᱟᱨ ᱚᱠᱚᱭ ᱠᱚ ᱛᱟᱵᱚᱱ ᱦᱟᱸᱜ ᱱᱤᱛᱚᱝ ᱱᱟᱣᱟ ᱜᱮᱵᱚᱱ ᱡᱚᱯᱲᱟᱣ ᱟᱠᱟᱱᱟ ᱟᱵᱚᱣᱟᱜ ᱪᱮᱱᱮᱞ ᱨᱮ, ᱛᱚ ᱩᱱᱠᱩ ᱢᱟ ᱵᱟᱵᱚᱱ ᱵᱟᱰᱟᱭ ᱟᱠᱟᱫᱼᱟ᱾ ᱛᱚ ᱛᱮᱦᱮᱧ ᱫᱚ ᱱᱟᱦᱟᱜ ᱤᱱᱟᱹᱜᱤᱧ ᱞᱟᱹᱭ ᱟᱵᱚᱱ ᱞᱟᱹᱜᱤᱫᱚᱜ᱾ ᱟᱨ ᱮᱦᱚᱵ ᱠᱷᱚᱱᱟᱜ ᱢᱩᱪᱟᱹᱫ ᱫᱷᱟᱹᱵᱤᱡ ᱛᱟᱵᱚᱱ ᱧᱮᱞ ᱯᱮ, ᱟᱨ ᱵᱟᱰᱟᱭ ᱦᱚᱪᱚ ᱵᱚᱱᱟᱹᱧ ᱱᱟᱦᱟᱜ ᱪᱮᱫ ᱠᱟᱛᱷᱟ ᱞᱟᱹᱭ ᱟᱵᱚᱱ ᱞᱟᱹᱜᱤᱫᱚᱜ᱾ ᱛᱚ ᱢᱩᱪᱟᱹᱫ ᱫᱷᱟᱹᱵᱤᱡ ᱛᱟᱵᱚᱱ ᱧᱮᱞ ᱯᱮ᱾ ᱟᱨ ᱱᱤᱛᱚᱝ ᱤᱧ ᱦᱮᱡ ᱟᱠᱟᱱᱟᱹᱧ ᱱᱚᱛᱮ ᱯᱷᱤᱞᱰ ᱥᱮᱱ᱾ ᱟᱹᱰᱤ ᱡᱳᱨ ᱥᱤᱛᱩᱝ ᱠᱟᱱᱟ, ᱛᱟᱨᱟᱥᱤᱧ ᱡᱚᱦᱚᱜᱟᱜ ᱥᱤᱛᱩᱝ ᱡᱟᱦᱟᱸ ᱢᱩᱥᱠᱤᱞ ᱵᱩᱡᱷᱟᱹᱜᱼᱟ, ᱯᱩᱨᱟᱹ ᱢᱮᱫᱦᱟ ᱨᱮᱜᱮ ᱵᱟᱡᱟᱜ ᱠᱟᱱᱟ᱾ ᱟᱫᱚ ᱱᱚᱛᱮ ᱫᱟᱨᱮ ᱵᱩᱴᱟᱹ ᱥᱮᱫ ᱨᱮ ᱢᱤᱱᱟᱹᱧᱟ, ᱱᱚᱛᱮ ᱫᱟᱨᱮ ᱢᱮᱱᱟᱜᱼᱟ ᱫᱷᱟᱨᱮ ᱫᱷᱟᱨᱮ ᱛᱮ, ᱟᱨ ᱱᱚᱛᱮ ᱯᱟᱹᱪᱷᱞᱟᱹ ᱥᱮᱫ ᱨᱮ ᱛᱟᱦᱮᱸᱭᱮᱱᱟ ᱯᱷᱤᱞᱰ, ᱛᱚ ᱱᱚᱛᱮ ᱜᱮ ᱱᱟᱦᱟᱜ ᱦᱮᱡ ᱦᱩᱭ ᱟᱠᱟᱱᱟ᱾ ᱟᱹᱰᱤ ᱠᱩᱥᱤ ᱨᱮᱱᱟᱜ ᱠᱟᱛᱷᱟ ᱛᱟᱵᱚᱱ᱾ ᱛᱚ ᱠᱩᱥᱤ ᱨᱮᱱᱟᱜ ᱠᱟᱛᱷᱟ ᱦᱚᱸᱜᱮ ᱟᱨ ᱫᱩᱠ ᱨᱮᱱᱟᱜ ᱠᱟᱛᱷᱟ ᱦᱚᱸᱜᱮ᱾ ᱛᱚ ᱚᱠᱟ ᱢᱟᱲᱟᱝ ᱤᱧ ᱞᱟᱹᱭ ᱟᱵᱚᱱᱟ, ᱵᱟᱹᱧ ᱴᱷᱤᱠᱟᱹ ᱫᱟᱲᱮᱭᱟᱜ ᱠᱟᱹᱱᱟᱹᱧ᱾ ᱟᱨ ᱢᱟᱹᱱᱢᱤ ᱡᱚᱱᱚᱢ ᱨᱮᱢᱟ ᱥᱩᱠ ᱦᱚᱸ ᱢᱮᱱᱟᱜᱼᱟ, ᱫᱩᱠ ᱦᱚᱸ ᱢᱮᱱᱟᱜᱼᱟ᱾ ᱛᱚ ᱟᱵᱚ ᱥᱩᱠ ᱠᱩᱥᱤ ᱨᱮᱱᱟᱜ ᱢᱟᱲᱟᱝ ᱤᱧ ᱞᱟᱹᱭ ᱟᱵᱚᱱ ᱠᱟᱱᱟ, ᱪᱮᱫ ᱛᱟᱵᱚᱱ ᱠᱩᱥᱤ ᱠᱷᱚᱵᱚᱨ, ᱟᱨ ᱤᱱᱟᱹ ᱯᱚᱨᱮ ᱱᱟᱦᱟᱜ ᱫᱩᱠ ᱨᱮᱱᱟᱜ ᱠᱟᱛᱷᱟᱧ ᱞᱟᱹᱭ ᱟᱵᱚᱱᱟᱹᱧ᱾ ᱛᱚ ᱠᱩᱥᱤ ᱨᱮᱱᱟᱜ ᱠᱷᱚᱵᱚᱨ ᱫᱚ ᱛᱟᱵᱚᱱ ᱱᱚᱣᱟ ᱠᱟᱱᱟ, ᱚᱱᱮᱧ ᱢᱮᱱ ᱠᱮᱫ ᱞᱮᱠᱟ, ᱢᱟᱲᱟᱝ ᱱᱟᱦᱟᱜ ᱡᱟᱦᱟᱸᱭ ᱠᱚᱵᱚᱱ ᱧᱮᱞ ᱵᱟᱲᱟ ᱟᱠᱟᱫ ᱛᱟᱵᱚᱱ ᱵᱞᱚᱜ ᱠᱚ, ᱛᱚ ᱩᱱᱠᱩ ᱢᱟᱵᱚᱱ ᱵᱟᱰᱟᱭ ᱟᱠᱟᱫ ᱜᱮᱭᱟ, ᱡᱟᱦᱟᱸ ᱡᱮ ᱤᱧ ᱯᱟᱲᱦᱟᱜ ᱠᱟᱱ ᱛᱟᱦᱮᱱᱤᱧ ᱜᱨᱮᱡᱩᱭᱮᱥᱚᱱ, ᱛᱚ ᱚᱱᱟ ᱱᱟᱦᱟᱜ ᱠᱚᱢᱯᱞᱤᱴ ᱟᱠᱟᱱᱟ ᱱᱚᱣᱟ 2025 ᱨᱮ᱾ ᱟᱨ 6 ᱥᱮᱢᱤᱥᱴᱟᱨ ᱢᱟ ᱨᱚᱡᱚ ᱢᱟᱲᱟᱝ ᱦᱩᱭᱮᱱ ᱛᱟᱦᱮᱱᱚᱜ, ᱛᱚ ᱨᱚᱡᱚ ᱵᱟᱥᱠᱮ ᱨᱮᱡᱟᱞᱴ ᱚᱰᱚᱠ ᱮᱱᱟ ᱛᱟᱵᱚ᱾ ᱟᱨ ᱡᱟᱣ ᱦᱚᱸ ᱟᱹᱰᱤ ᱠᱩᱥᱤ ᱨᱮᱱᱟᱜ ᱠᱟᱛᱷᱟ ᱡᱮ ᱪᱟᱸᱫᱚ ᱵᱚᱸᱜᱟ ᱦᱟᱜ ᱟᱥᱤᱨᱵᱟᱫᱽ ᱟᱨ ᱟᱯᱮᱭᱟᱜ ᱫᱟᱭᱟ ᱫᱩᱞᱟᱹᱲ ᱠᱚᱛᱮ ᱨᱮᱜᱩᱞᱟᱨ ᱛᱮᱜᱮ ᱱᱟᱦᱟᱜ ᱯᱟᱥ ᱟᱣᱩᱴ ᱦᱩᱭᱮᱱᱟ᱾ ᱟᱨ CLC ᱠᱚᱫᱚ ᱱᱟᱦᱟᱜ, CLC certificate ᱠᱚᱫᱚ ᱟᱹᱣᱨᱤᱧ ᱟᱹᱜᱩᱭᱟ ᱛᱟᱵᱚᱱ, ᱟᱨ ᱡᱚᱴᱟᱣ ᱠᱚᱫᱚ ᱠᱚ ᱟᱹᱜᱩ ᱵᱟᱲᱟ ᱠᱮᱜᱼᱟ, ᱤᱧ ᱦᱟᱸᱜ ᱟᱹᱣᱨᱤᱧ ᱥᱮᱱᱚᱜ ᱟᱹᱧ᱾ ᱟᱨ ᱛᱤᱥ ᱠᱚᱛᱮ ᱥᱮᱱ ᱦᱩᱭᱩᱜ ᱠᱟᱱᱟ ᱱᱟᱦᱟᱜ, ᱵᱷᱤᱰᱤᱭᱳ ᱵᱞᱚᱜ ᱫᱩᱣᱟᱨᱟ ᱛᱮᱜᱮ ᱱᱟᱦᱟᱜ ᱤᱧ ᱵᱟᱰᱟᱭ ᱦᱚᱪᱚ ᱵᱚᱱᱟᱹᱧ᱾ ᱯᱩᱭᱞᱩ ᱨᱮᱫᱚ ᱤᱧ ᱞᱟᱹᱜᱤᱫ ᱥᱟᱨ ᱜᱮ ᱱᱟᱦᱟᱜ ᱪᱟᱸᱫᱚ ᱵᱚᱸᱜᱟ ᱥᱚᱢᱟᱱ᱾ ᱛᱚ ᱵᱚᱥ ᱜᱟᱹᱰᱤ ᱦᱤᱡᱩᱜ ᱠᱟᱱᱟ CSF ᱠᱚᱣᱟᱜ᱾ ᱥᱟᱨ ᱜᱮ ᱱᱟᱦᱟᱜ ᱪᱟᱸᱫᱚ ᱵᱚᱸᱜᱟ ᱥᱚᱢᱟᱱ᱾ ᱛᱚ ᱚᱠᱚᱭ ᱠᱚ ᱱᱟᱦᱟᱜ ᱛᱟᱵᱚᱱ ᱱᱟᱣᱟ ᱯᱮ ᱧᱮᱞᱮᱜᱼᱟ, ᱮᱱᱠᱷᱟᱱ ᱵᱷᱟᱹᱵᱤᱭᱟᱯᱮ ᱱᱟᱦᱟᱜ ᱥᱟᱨ ᱫᱚ ᱚᱠᱚᱭ ᱠᱟᱱᱟᱭ᱾ ᱛᱚ ᱥᱟᱨ ᱫᱚ ᱱᱟᱦᱟᱜ, ᱦᱟᱯᱮ᱾ ᱦᱳᱭ, ᱥᱟᱨ ᱫᱚ ᱱᱟᱦᱟᱜ ᱤᱧᱤᱡ ᱥᱚᱱᱟ ᱪᱟᱛᱚᱢ ᱪᱷᱟᱛᱟ ᱫᱟᱨᱮ ᱛᱤᱧ ᱱᱟᱦᱟᱜ᱾ ᱛᱚ ᱩᱱᱤ ᱜᱮ ᱱᱟᱦᱟᱜ ᱤᱧ ᱥᱟᱨ ᱢᱮᱱᱛᱮᱧ ᱢᱟᱱᱟᱣᱮᱭᱟ᱾ ᱛᱚ ᱥᱟᱨ ᱫᱚ ᱱᱟᱦᱟᱜ ᱱᱚᱣᱟ ᱠᱷᱟᱹᱛᱤᱨ ᱢᱟᱱᱟᱣᱮᱭᱟᱹᱧ, ᱢᱟᱱᱟᱣ ᱫᱚ ᱵᱟᱝ ᱜᱮ, ᱢᱟᱱᱮ ᱢᱮᱛᱟᱭᱟᱹᱧ ᱡᱮ ᱡᱮᱛᱮ ᱵᱮᱲᱮ ᱞᱤᱧ ᱵᱟᱯᱞᱟᱭᱮᱱᱟ, ᱛᱚ ᱵᱟᱯᱞᱟ ᱢᱟᱲᱟᱝ ᱠᱷᱚᱱᱟᱜ ᱛᱟᱦᱮᱱ ᱤᱧ ᱫᱚ ᱚᱞᱚᱜ ᱯᱟᱲᱦᱟᱣ ᱠᱚᱫᱚᱧ ᱵᱟᱹᱜᱤ ᱞᱮᱫᱟᱹᱧ, ᱢᱮᱴᱨᱤᱠ ᱮᱢ ᱠᱟᱛᱮᱱ ᱵᱟᱹᱜᱤ ᱞᱮᱫᱟᱹᱧ᱾ ᱛᱚ ᱱᱚᱰᱮ ᱟᱡ ᱟᱹᱜᱩ ᱠᱟᱛᱮᱱ ᱜᱮ ᱱᱟᱦᱟᱜ +2 ᱦᱚᱸ ᱚᱞ ᱠᱮᱫᱟᱹᱧ᱾ ᱟᱨ ᱤᱱᱟᱹ ᱯᱚᱨᱮ +2 ᱚᱞ ᱠᱟᱛᱮᱱ ᱟᱨ ᱱᱚᱜᱼᱚᱭ +3 ᱦᱚᱸ ᱮᱰᱢᱤᱥᱚᱱ ᱠᱟᱫᱤᱧᱟᱭ᱾ ᱛᱚ ᱡᱟᱶᱟᱭ ᱚᱲᱟᱜ ᱠᱷᱚᱱᱟᱜ ᱜᱮ ᱱᱟᱦᱟᱜ +2 ᱟᱨ +3 ᱫᱚ ᱱᱟᱦᱟᱜ ᱠᱚᱢᱯᱞᱤᱴ ᱦᱩᱭ ᱟᱠᱟᱱᱟ᱾ ᱟᱨ ᱟᱡᱟᱜ ᱥᱟᱯᱳᱨᱴ ᱟᱨ ᱚᱲᱟᱜ ᱦᱚᱲᱟᱜ ᱥᱟᱯᱳᱨᱴ ᱛᱮ ᱡᱟᱦᱚᱸ ᱚᱞ ᱦᱚᱪᱚ ᱠᱤᱫᱤᱧ ᱜᱮᱭᱟ ᱠᱚ᱾ ᱛᱚ ᱟᱨ ᱦᱳᱭ, ᱥᱟᱨ ᱛᱟᱦᱮᱸᱫ ᱱᱚᱣᱟᱭ ᱞᱟᱹᱭ ᱢᱮᱛᱟᱧ ᱛᱟᱦᱮᱱᱚᱜ ᱮ, ᱦᱳᱭ, ᱮᱰᱢᱤᱥᱚᱱ ᱠᱟᱹᱢᱟᱹᱧ, ᱛᱚ ᱠᱚᱞᱮᱡᱽ ᱫᱚ ᱟᱞᱚᱢ ᱥᱮᱱᱚᱜᱼᱟ᱾ ᱟᱨ ᱟᱵᱚ ᱢᱟ ᱪᱟᱹᱥᱤ ᱦᱚᱲ ᱠᱟᱱᱟ ᱵᱚᱱ, ᱛᱚ ᱡᱚᱛᱚᱣᱟᱜ ᱠᱟᱹᱢᱤ ᱜᱮ ᱦᱩᱭᱩᱜᱼᱟ᱾ ᱵᱟᱹᱫᱽ ᱠᱟᱹᱢᱤ ᱫᱤᱱ ᱢᱟ ᱵᱟᱹᱫᱽ ᱨᱮᱢ ᱠᱟᱹᱢᱤᱭᱟᱢ, ᱛᱚ ᱤᱱᱟᱹ ᱠᱚ ᱪᱟᱵᱟ ᱠᱟᱛᱮᱫ ᱟᱢ ᱪᱟᱞᱟᱜ ᱢᱮ ᱠᱚᱞᱮᱡᱽ᱾ ᱛᱚ ᱡᱚᱛᱚ ᱫᱤᱱ ᱫᱚ ᱵᱟᱝ ᱜᱮ, ᱡᱟᱦᱟᱸ ᱫᱚᱨᱠᱟᱨ, ᱟᱹᱰᱤ ᱫᱚᱨᱠᱟᱨ ᱨᱮ ᱮᱱᱟᱝ ᱥᱮᱱᱚᱜ ᱛᱟᱦᱮᱱᱚᱜ ᱤᱧ᱾ ᱤᱱᱟᱹᱜ ᱫᱤᱱ 3 ᱵᱚᱨᱥᱚᱧ ᱯᱟᱲᱦᱟᱣ ᱮᱱᱟᱹᱧ᱾ ᱛᱚ 3 ᱵᱚᱨᱥᱚ ᱨᱮ ᱞᱮᱠᱷᱟ ᱞᱮᱠᱷᱟᱛᱮ 2 ᱥᱚᱯᱛᱟᱦᱚ ᱜᱟᱱ ᱦᱚᱸ ᱠᱞᱟᱥ ᱥᱩᱢᱩᱝ ᱱᱟᱦᱟᱜ ᱥᱮᱱ ᱟᱠᱟᱱᱟᱹᱧ ᱥᱮ, ᱦᱳᱭ, ᱤᱱᱟᱹᱜ ᱜᱟᱱ ᱯᱟᱞᱮᱱᱤᱧ ᱥᱮᱱ ᱠᱚᱜᱼᱟ ᱥᱮ ᱵᱟᱭ ᱦᱩᱭ ᱜᱚᱫᱚᱜᱼᱟ᱾ ᱛᱚ ᱟᱹᱰᱤ ᱠᱚᱢ ᱫᱤᱱ ᱜᱮ᱾ ᱟᱨ ᱵᱟᱹᱫᱽ ᱠᱟᱹᱢᱤ ᱫᱤᱱ ᱫᱚ ᱵᱟᱹᱫᱽ ᱠᱟᱹᱢᱤ, ᱤᱱᱟᱹ ᱠᱚ ᱪᱟᱵᱟ ᱠᱟᱛᱮᱱ ᱡᱩᱫᱤ ᱥᱚᱢᱚᱭ ᱠᱚ ᱧᱟᱢᱚᱜᱼᱟ, ᱮᱱᱠᱷᱟᱱ ᱪᱟᱞᱟᱜ ᱛᱟᱦᱮᱱᱚᱜ ᱤᱧ, ᱟᱨ ᱵᱟᱠᱷᱟᱱ ᱯᱩᱨᱟᱹ ᱜᱮ ᱵᱟᱝᱟ᱾ ᱱᱚᱣᱟ ᱡᱟᱦᱟᱸ ᱠᱚ ᱠᱚᱞᱮᱡᱽ ᱠᱷᱚᱱᱟᱜ ᱠᱚ ᱜᱨᱩᱯ ᱠᱚᱨᱮ ᱠᱚ ᱢᱮᱥᱮᱡᱟ ᱡᱮ ᱦᱤᱡᱩᱜ ᱯᱮᱜᱮ ᱢᱮᱱᱛᱮ, ᱡᱩᱫᱤ ᱵᱟᱯᱮ ᱦᱤᱡᱩᱜᱼᱟ ᱮᱱᱠᱷᱟᱱ ᱯᱷᱨᱚᱢ ᱵᱟᱞᱮ ᱯᱷᱤᱞᱟᱯ ᱦᱚᱪᱚ ᱟᱯᱮᱭᱟ᱾ ᱛᱚ ᱚᱱᱠᱟ ᱜᱮ ᱱᱟᱦᱟᱜ ᱟᱹᱰᱤ ᱟᱨᱡᱮᱱᱴ ᱠᱚ ᱢᱮᱱᱠᱷᱟᱱ ᱦᱤᱡᱩᱜ ᱯᱮᱜᱮ ᱢᱮᱱᱛᱮ, ᱵᱟᱯᱮ ᱦᱮᱡ ᱟᱠᱟᱱ ᱠᱷᱟᱱ ᱯᱷᱨᱚᱢ ᱵᱟᱞᱮ ᱯᱷᱤᱞᱟᱯ ᱦᱚᱪᱚ ᱟᱯᱮᱭᱟ᱾ ᱛᱚ ᱚᱱᱠᱟᱱᱟᱜ ᱥᱤᱪᱩᱭᱮᱥᱚᱱ ᱨᱤᱧ ᱥᱮᱱ ᱟᱠᱟᱱᱟᱹᱧ ᱠᱚᱞᱮᱡᱽ ᱫᱚ, ᱟᱨ ᱵᱟᱠᱷᱟᱱ ᱵᱟᱫ ᱵᱟᱹᱠᱤ ᱱᱚᱝᱠᱟ ᱠᱞᱟᱥ ᱥᱩᱢᱩᱝ ᱫᱚ ᱵᱟᱹᱧ ᱥᱮᱱ ᱟᱠᱟᱱᱟᱹᱧ᱾ ᱟᱨ ᱡᱟᱦᱟᱸ ᱛᱤᱱᱟᱹᱜ ᱠᱚᱞᱮᱡᱽ ᱨᱮ ᱯᱟᱲᱦᱟᱣ ᱦᱩᱭᱩᱜ ᱛᱟᱦᱮᱱᱚᱜ, ᱛᱚ ᱡᱚᱛᱚ ᱥᱟᱨ ᱜᱮ ᱟᱡ ᱥᱤᱞᱟᱵᱚᱥ ᱮ ᱧᱟᱢ ᱟᱹᱧᱟᱭ, ᱱᱳᱴᱤᱥ ᱮ ᱵᱮᱱᱟᱣ ᱟᱹᱧᱟᱭ, ᱟᱨ ᱟᱡ ᱜᱮ ᱯᱟᱲᱦᱟᱣ ᱤᱧᱟᱭ᱾ ᱛᱚ ᱚᱱᱟ ᱠᱷᱟᱹᱛᱤᱨ ᱱᱟᱦᱟᱜ ᱥᱟᱨ ᱢᱮᱱᱛᱮᱞᱤᱧ ᱵᱷᱟᱹᱵᱤᱭᱮᱭᱟᱹᱧ᱾ ᱟᱨ ᱵᱟᱨᱦᱮ ᱠᱚᱨᱮ ᱫᱚ ᱵᱟᱝ ᱜᱮ, ᱡᱮ ᱵᱟᱨᱦᱮ ᱨᱮᱦᱚᱸ ᱥᱟᱨ ᱜᱮ, ᱚᱱᱠᱟ ᱫᱚ ᱵᱟᱝᱟ, ᱠᱷᱟᱹᱞᱤ ᱚᱞᱚᱜ ᱡᱚᱦᱚᱜ ᱜᱮ ᱱᱟᱦᱟᱜ ᱥᱟᱨ᱾ ᱛᱚ ᱟᱹᱰᱤ ᱤᱧ ᱡᱟᱦᱟᱸ ᱛᱤᱱᱟᱹᱜ ᱵᱟᱹᱧ ᱠᱚᱥᱴᱚ ᱟᱠᱟᱫ ᱟᱹᱧ, ᱛᱚ ᱤᱱᱟᱹᱜ ᱟᱡ ᱮ ᱠᱚᱥᱴᱚ ᱟᱠᱟᱫ ᱥᱟᱨ ᱜᱮ᱾ ᱡᱮ ᱱᱳᱴ ᱵᱮᱱᱟᱣ ᱟᱹᱰᱤ ᱢᱩᱥᱠᱤᱞ ᱜᱮᱭᱟ, ᱛᱚ ᱟᱡ ᱵᱮᱱᱟᱣ ᱴᱷᱤᱠ ᱟᱹᱧᱟᱹ ᱟᱨ ᱤᱧᱤᱧ ᱯᱟᱲᱦᱟᱜᱼᱟ᱾ ᱠᱷᱟᱱ ᱡᱟᱹᱥᱛᱤ ᱟᱡ ᱮ ᱠᱚᱥᱴᱚ ᱟᱠᱟᱫ ᱟᱭ᱾ ᱥᱟᱨ ᱦᱚᱸ ᱛᱟᱦᱮᱱ ᱢᱟᱲᱟᱝ ᱱᱚᱰᱮ ᱟᱹᱣᱨᱤ ᱧᱟᱢ ᱢᱟᱲᱟᱝ ᱨᱮ ᱛᱟᱦᱮᱱ ᱟᱡ ᱦᱚᱸ ᱞᱮᱠᱪᱟᱨ ᱮ ᱛᱟᱦᱮᱸ ᱠᱟᱱ ᱛᱟᱦᱮᱱᱚᱜ, ᱠᱮᱢᱮᱥᱴᱨᱤ ᱞᱮᱠᱪᱟᱨ, ᱟᱨ ᱤᱧ ᱦᱚᱸᱭ ᱯᱟᱲᱦᱟᱣ ᱵᱟᱲᱟᱭᱤᱧᱟᱹᱭ᱾ ᱛᱚ ᱚᱱᱟ ᱤᱫᱤ ᱛᱮ ᱱᱟᱦᱟᱜ ᱥᱟᱨ ᱢᱮᱱ ᱥᱚᱦᱚᱡᱽ ᱜᱤᱧ ᱵᱩᱡᱷᱟᱹᱣᱟ᱾ ᱟᱨ ᱠᱚᱞᱮᱡᱽ ᱠᱚᱢᱟ ᱵᱟᱹᱧ ᱪᱟᱞᱟᱣ ᱵᱟᱲᱟ ᱟᱠᱟᱱ ᱜᱮᱭᱟ, ᱮᱱᱠᱷᱟᱱ ᱟᱡ ᱜᱮ ᱡᱟᱦᱟᱸ ᱠᱚᱞᱮᱡᱽ ᱨᱮ ᱥᱟᱨ ᱠᱚ ᱢᱮᱰᱟᱢ ᱠᱚ ᱡᱟᱦᱟᱸ ᱠᱚ ᱯᱟᱲᱦᱟᱣ ᱵᱚᱱᱟ, ᱛᱚ ᱚᱲᱟᱜ ᱨᱮ ᱟᱡ ᱚᱱᱠᱟᱭ ᱯᱟᱲᱦᱟᱣᱤᱧ ᱛᱟᱦᱮᱱᱚᱜ᱾ ᱛᱚ ᱚᱱᱟ ᱤᱫᱤ ᱛᱮ ᱱᱟᱦᱟᱜ ᱯᱩᱨᱟᱹ ᱥᱟᱨ ᱜᱤᱧ ᱯᱟᱹᱨᱠᱟᱹᱣ ᱮᱱᱟᱹᱧ᱾ ᱟᱨ ᱡᱚᱴᱟᱣ ᱠᱚᱦᱚᱸ ᱟᱹᱰᱤ ᱟᱹᱰᱤ ᱜᱮᱠᱚ ᱦᱮᱞᱯ ᱟᱠᱟᱫᱤᱧᱟ᱾ ᱡᱟᱦᱟᱸ ᱨᱮᱜᱩᱞᱟᱨ ᱠᱞᱟᱥ ᱠᱚ ᱪᱟᱞᱟᱜ ᱛᱟᱦᱮᱱᱚᱜ, ᱵᱟᱹᱧ ᱪᱟᱞᱟᱜ ᱨᱮᱦᱚᱸ ᱚᱱᱠᱟᱱ ᱡᱚᱴᱟᱣ ᱛᱤᱧ ᱠᱚ ᱛᱟᱦᱮᱸ ᱠᱟᱱᱟ, ᱵᱟᱹᱧ ᱪᱟᱞᱟᱜ ᱨᱮᱦᱚᱸ ᱟᱠᱚ ᱡᱟᱦᱟᱸ ᱱᱳᱴ ᱠᱚᱠᱚ ᱞᱟᱹᱭ ᱟᱠᱚᱣᱟ, ᱰᱟᱠ ᱟᱠᱚᱣᱟ ᱠᱚ, ᱛᱚ ᱚᱱᱟ ᱠᱚ ᱵᱷᱮᱡᱟ ᱟᱹᱧᱟ ᱠᱚ᱾ ᱟᱨ ᱤᱱᱠᱟᱹ ᱢᱟᱠᱚ ᱛᱟᱦᱮᱸ ᱠᱚᱜ ᱜᱮᱭᱟ ᱡᱚᱴᱟᱣ ᱦᱚᱸ, ᱟᱫᱷᱟᱱ ᱫᱚ ᱵᱮᱥ ᱠᱚᱦᱚᱸ, ᱟᱫᱷᱟᱱ ᱫᱚ ᱵᱮᱥ ᱠᱚ, ᱦᱳᱭ, ᱵᱮᱥ ᱠᱚᱦᱚᱸ, ᱟᱨ ᱟᱫᱷᱟᱱ ᱫᱚ ᱱᱚᱝᱠᱟ ᱵᱚᱞᱚ, ᱟᱯᱮ ᱫᱚ ᱠᱚᱞᱮᱡᱽ ᱵᱟᱯᱮ ᱦᱤᱡᱩᱜ ᱠᱟᱱᱟ ᱟᱨ ᱱᱳᱴ ᱠᱚ ᱵᱟᱞᱮ ᱮᱢᱚᱜᱼᱟ, ᱚᱱᱠᱟ ᱦᱚᱸ᱾ ᱛᱚ ᱚᱱᱠᱟ ᱦᱚᱸ ᱢᱤᱛᱟᱹᱧ ᱜᱮ ᱛᱟᱦᱮᱱ ᱠᱚ, ᱛᱚ ᱡᱚᱛᱚ ᱢᱟ ᱵᱟᱝᱟ, ᱤᱱᱟᱹ ᱵᱷᱤᱛᱤᱨ ᱠᱷᱚᱱᱟᱜ ᱵᱮᱥ ᱠᱚᱦᱚᱸ ᱠᱚ ᱛᱟᱦᱮᱸ ᱠᱚᱜ ᱜᱮᱭᱟ᱾ ᱛᱚ ᱚᱱᱠᱟ ᱛᱮ ᱚᱱᱟ ᱠᱚᱧ ᱯᱟᱲᱦᱟᱣ ᱵᱟᱲᱟᱜ ᱟᱹᱧ᱾ ᱟᱨ ᱡᱟᱦᱟᱸ ᱛᱤᱱᱟᱹᱜ ᱜᱮ ᱟᱵᱚ ᱠᱚᱞᱮᱡᱽ ᱨᱮ ᱥᱴᱟᱯ ᱠᱚᱠᱚ ᱛᱟᱦᱮᱸ ᱠᱟᱱ ᱛᱟᱦᱮᱱᱚᱜ, ᱟᱨ ᱩᱱᱠᱩ ᱠᱚᱦᱚᱸ ᱥᱤᱞᱟᱵᱚᱥ ᱢᱟ ᱱᱚᱝᱠᱟ ᱵᱟᱢ ᱵᱟᱲᱟᱭ ᱠᱟᱜᱼᱟ ᱪᱮ, ᱛᱚ ᱵᱷᱤᱱᱟᱹ ᱛᱮ ᱱᱚᱝᱠᱟ ᱞᱟᱹᱭ ᱟᱠᱚᱣᱟ ᱠᱚ᱾ ᱛᱚ ᱚᱱᱟ ᱠᱚ ᱵᱟᱹᱧ ᱧᱟᱢ ᱠᱟᱜ ᱠᱷᱟᱱ ᱥᱮᱱ ᱠᱟᱛᱮ ᱦᱚᱸ ᱱᱚᱝᱠᱟ ᱮᱢ ᱟᱠᱟᱫᱤᱧ ᱜᱮᱭᱟ ᱠᱚ, ᱠᱚᱭ ᱟᱠᱟᱫ ᱠᱚ ᱠᱷᱟᱱ ᱡᱮ ᱱᱚᱣᱟ ᱨᱮᱱᱟᱝ ᱥᱤᱞᱟᱵᱚᱥ ᱪᱮᱫ ᱠᱚ ᱢᱮᱱᱟᱜᱼᱟ᱾ ᱛᱚ ᱩᱱᱠᱩ ᱦᱚᱸ ᱵᱟᱝᱟ ᱢᱮᱱᱛᱮ ᱫᱚ ᱵᱟᱠᱚ ᱢᱟᱱᱟ ᱟᱠᱟᱫᱤᱧᱟ, ᱛᱚ ᱩᱱᱠᱩ ᱦᱚᱸ ᱮᱢ ᱟᱠᱟᱫᱤᱧ ᱜᱮᱭᱟ ᱠᱚ᱾ ᱚᱱᱟᱛᱮ ᱠᱟᱹᱴᱤᱡ ᱥᱩᱵᱤᱫᱷᱟᱭᱮᱱᱟᱹᱧ, ᱡᱚᱛᱚ ᱦᱚᱲᱟᱜ ᱥᱟᱯᱳᱨᱴ ᱤᱧ ᱧᱟᱢ ᱠᱮᱜᱼᱟᱹᱧ᱾ ᱟᱨ ᱥᱟᱯᱳᱨᱴ ᱧᱟᱢ ᱠᱟᱛᱮ ᱦᱚᱸ ᱡᱩᱫᱤ ᱱᱤᱡᱮ ᱵᱟᱢ ᱚᱞᱚᱜᱼᱟ, ᱮᱱᱠᱷᱟᱱ ᱟᱨ ᱩᱱᱠᱩ ᱫᱚ ᱱᱟᱜ ᱪᱮᱫ ᱟᱹᱧᱩ ᱢᱮᱛᱮ ᱠᱚ, ᱟᱹᱧᱩ ᱢᱟ ᱵᱟᱝᱟ᱾ ᱛᱚ ᱱᱤᱡᱮ ᱦᱚᱸ ᱠᱚᱥᱴᱚ ᱯᱟᱲᱟᱜ ᱜᱮᱭᱟ, ᱟᱨ ᱵᱟᱠᱷᱟᱱ ᱡᱚᱛᱚᱣᱟᱜ ᱠᱚ ᱥᱩᱵᱤᱫᱷᱟ ᱠᱟᱢᱟ ᱟᱨ ᱱᱤᱡᱮ ᱵᱟᱢ ᱯᱟᱲᱦᱟᱜᱼᱟ᱾ ᱛᱚ ᱡᱟᱦᱟᱸ ᱛᱤᱱᱟᱹᱜ ᱞᱟᱹᱭᱟᱢ ᱨᱮᱦᱚᱸ ᱠᱚ ᱪᱮ ᱮᱢᱟᱢ ᱨᱮᱦᱚᱸ ᱠᱚ, ᱛᱚ ᱱᱤᱡᱮ ᱵᱟᱢ ᱯᱟᱲᱦᱟᱜ ᱠᱷᱟᱱ ᱵᱟᱢ ᱫᱟᱲᱮᱭᱟᱜ ᱜᱮᱭᱟ᱾ ᱛᱚ ᱡᱟ ᱦᱚᱸ ᱡᱚᱛᱚ ᱦᱚᱲᱟᱜ ᱤᱧᱟᱹᱜ ᱠᱩᱨᱩᱢᱩᱴᱩ ᱟᱨ ᱡᱚᱴᱟᱣ ᱠᱚᱣᱟᱜ, ᱥᱟᱨ ᱢᱮᱰᱟᱢ ᱠᱚᱣᱟᱜ ᱟᱨ ᱥᱟᱨᱟᱜ ᱱᱟᱦᱟᱜ, ᱛᱚ ᱟᱠᱚᱣᱟᱜ ᱫᱟᱭᱟ ᱫᱩᱞᱟᱹᱲ ᱟᱥᱤᱨᱵᱟᱫᱽ ᱛᱮ ᱱᱚᱜᱼᱚᱭ ᱱᱟᱯᱟᱭ ᱛᱮᱜᱮ ᱛᱟᱵᱚᱱ ᱦᱩᱭᱮᱱᱟ᱾ ᱱᱚᱣᱟ ᱛᱟᱭᱚᱢ ᱦᱚᱸ ᱛᱟᱦᱮᱱᱚᱜ ᱵᱤᱰᱤ ᱡᱮᱠᱷᱟ ᱯᱷᱚᱨᱚᱢᱮ ᱟᱯᱞᱟᱭᱟᱫᱤᱧ ᱜᱮ ᱛᱟᱦᱮᱱᱚᱜ, ᱵᱤᱰᱤ ᱟᱨ ᱯᱤᱡᱤ ᱡᱮᱠᱷᱟ᱾ ᱛᱚ ᱟᱵᱚ ᱢᱟ ᱡᱩᱱ ᱢᱟᱥ ᱨᱮ ᱚᱲᱟᱜ ᱵᱚᱱ ᱪᱟᱞᱟᱣᱮᱱᱟ, ᱡᱩᱱ 31 ᱛᱟᱹᱨᱤᱠᱷ ᱵᱚᱱ ᱪᱟᱞᱟᱣᱮᱱ ᱛᱟᱦᱮᱱᱚᱜ, ᱡᱟᱦᱟᱸ 31 ᱫᱚ ᱵᱟᱝ, 30 ᱛᱟᱹᱨᱤᱠᱷ ᱵᱟᱝ ᱫᱚ, ᱯᱟᱨᱣᱟ ᱵᱩᱨᱩ ᱥᱮᱸᱫᱽᱨᱟ ᱡᱚᱠᱷᱚᱱ᱾ ᱛᱚ ᱦᱳᱭ, ᱩᱱ ᱡᱚᱦᱚᱜ ᱪᱟᱞᱟᱣᱮᱱᱟ ᱵᱚᱱ, ᱮᱱᱠᱷᱟᱱ ᱥᱳᱢᱵᱟᱨ ᱫᱤᱱ, ᱥᱩᱠᱩᱞᱵᱟᱨ ᱵᱚᱱ ᱪᱟᱞᱟᱣ ᱞᱮᱱ ᱛᱟᱦᱮᱱᱚᱜ᱾ ᱥᱳᱢᱵᱟᱨ ᱯᱟᱨᱣᱟ ᱵᱩᱨᱩ ᱥᱮᱸᱫᱽᱨᱟ ᱢᱟ ᱛᱟᱦᱮᱸ ᱠᱟᱱᱟ 31 ᱛᱟᱹᱨᱤᱠᱷ ᱡᱩᱱ, ᱵᱟᱝᱟ, ᱢᱮ 31 ᱛᱟᱹᱨᱤᱠᱷ ᱛᱟᱦᱮᱸ ᱠᱟᱱᱟ ᱯᱟᱨᱣᱟ ᱵᱩᱨᱩ ᱥᱮᱸᱫᱽᱨᱟ᱾ ᱛᱚ ᱟᱵᱚ ᱢᱟ ᱩᱱ ᱡᱚᱦᱚᱜ ᱵᱚᱱ ᱪᱟᱞᱟᱣ ᱮᱱᱟ, ᱟᱨ 1 ᱛᱟᱹᱨᱤᱠᱷ ᱡᱩᱱ 1 ᱛᱟᱹᱨᱤᱠᱷ ᱛᱟᱦᱮᱸ ᱠᱟᱱ ᱛᱟᱦᱮᱱᱚᱜ ᱵᱤᱰᱤ ᱮᱠᱡᱟᱢ, ᱛᱚ ᱚᱱᱟ ᱤᱫᱤ ᱛᱮ ᱛᱟᱵᱚᱱ ᱚᱱᱟ ᱵᱟᱹᱧ ᱮᱢ ᱫᱟᱲᱮᱭᱟᱫᱟᱹᱧ᱾ ᱟᱨ ᱠᱟᱛᱷᱟ ᱱᱚᱝᱠᱟᱭᱮᱱᱟ, ᱥᱮᱸᱫᱽᱨᱟ ᱨᱮ ᱯᱮᱲᱟ ᱠᱚᱠᱚ ᱦᱤᱡᱩᱜᱼᱟ, ᱛᱚ ᱚᱲᱟᱜ ᱨᱤᱱᱤᱡ ᱵᱟᱹᱦᱩ ᱡᱩᱫᱤ ᱵᱟᱢ ᱛᱟᱦᱮᱸ ᱠᱚᱜᱼᱟ ᱚᱲᱟᱜ ᱨᱮ ᱩᱱ ᱡᱚᱠᱷᱚᱱ, ᱛᱚ ᱯᱮᱲᱟ ᱠᱚᱠᱚ ᱦᱤᱡᱩᱜᱼᱟ ᱤᱱᱟᱹ ᱵᱷᱚᱨᱥᱟ ᱛᱮ ᱡᱮ ᱵᱟᱝᱟ ᱵᱟᱹᱦᱩ ᱠᱚ ᱢᱮᱱᱟᱜ ᱠᱚᱣᱟ ᱱᱟᱦᱟᱜ, ᱟᱨ ᱤᱱᱟᱹ ᱨᱮᱦᱚᱸ ᱡᱩᱫᱤ ᱵᱟᱢ ᱥᱮᱱᱚᱜᱼᱟ ᱮᱱᱠᱷᱟᱱ ᱢᱮᱱᱟᱠᱚ ᱵᱟᱠᱚ ᱦᱮᱡ ᱞᱮᱱᱟ ᱠᱚ ᱚᱱᱠᱟᱜᱼᱟ᱾ ᱛᱚ ᱚᱱᱟ ᱤᱫᱤ ᱛᱮ ᱱᱟᱦᱟᱜ ᱛᱟᱵᱚᱱ ᱥᱟᱨᱮ ᱢᱟᱱᱟ ᱠᱮᱜᱼᱟᱭ ᱡᱮ ᱟᱞᱚᱢ ᱮᱢᱟ ᱢᱮᱱᱛᱮ᱾ ᱟᱨ ᱡᱟᱦᱟᱸ ᱛᱤᱱᱟᱹᱜ ᱪᱮᱨᱦᱟ ᱵᱟᱹᱦᱩ ᱜᱮ ᱡᱩᱫᱤ ᱡᱟᱦᱟᱱᱟᱜ ᱱᱚᱝᱠᱟ ᱵᱷᱤᱲ ᱠᱚ ᱦᱩᱭᱩᱜᱼᱟ, ᱥᱮᱸᱫᱽᱨᱟ ᱠᱚ ᱦᱩᱭᱮᱱ ᱟᱨ ᱵᱟᱠᱷᱟᱱ ᱥᱯᱳᱨᱴ ᱠᱚ ᱦᱩᱭᱮᱱ, ᱛᱚ ᱤᱱᱟᱹ ᱠᱚᱨᱮ ᱢᱟ ᱯᱮᱲᱟ ᱠᱚᱠᱚ ᱦᱤᱡᱩᱜ ᱜᱮᱭᱟ ᱛᱟᱵᱚᱱ, ᱢᱤᱥᱮᱨᱟ ᱠᱚ, ᱡᱷᱤ ᱛᱟᱠᱚ ᱠᱚ᱾ ᱛᱚ ᱤᱱᱟᱹ ᱡᱚᱦᱚᱜ ᱡᱩᱫᱤ ᱵᱟᱢ ᱛᱟᱦᱮᱱᱟ, ᱡᱟᱦᱟᱸ ᱛᱤᱥ ᱨᱮ ᱟᱠᱚ ᱠᱚ ᱦᱤᱡᱩᱜᱼᱟ, ᱛᱚ ᱤᱱᱟᱹ ᱡᱚᱦᱚᱜ ᱨᱮ ᱟᱢ ᱵᱟᱢ ᱛᱟᱦᱮᱱᱟ, ᱛᱚ ᱡᱟᱦᱟᱸ ᱛᱤᱱᱟᱹᱜ ᱪᱮᱨᱦᱟ ᱵᱟᱹᱦᱩ ᱜᱮ ᱢᱮᱱᱟ ᱠᱚ ᱵᱟᱢ ᱪᱮᱨᱦᱟᱜᱼᱟ᱾ ᱛᱚ ᱟᱠᱚ ᱵᱮᱵᱷᱟᱨ ᱵᱟᱢ ᱜᱟᱱ ᱞᱮᱠᱷᱟᱱ ᱡᱟᱦᱟᱸ ᱛᱤᱱᱟᱹᱜ ᱪᱮᱨᱦᱟ ᱵᱟᱹᱦᱩ ᱜᱮ ᱵᱟᱢ ᱪᱮᱨᱦᱟᱜᱼᱟ᱾ ᱛᱚ ᱚᱱᱟ ᱤᱫᱤ ᱛᱮ ᱱᱟᱦᱟᱜ ᱚᱱᱟ ᱪᱮᱨᱦᱟᱜ ᱢᱮ ᱢᱮᱱᱛᱮ ᱚᱱᱟ ᱫᱚ ᱱᱟᱦᱟᱜ ᱵᱟᱝᱜᱮ, ᱥᱟᱨᱟᱜ ᱩᱭᱦᱟᱹᱨ ᱛᱟᱭ ᱫᱚ ᱟᱢ ᱥᱚᱝᱥᱟᱨᱤ ᱠᱚ ᱦᱚᱲ ᱠᱟᱱᱟᱢ, ᱥᱚᱝᱥᱟᱨ ᱛᱟᱢ ᱢᱮᱱᱟᱜᱼᱟ, ᱢᱟᱲᱟᱝ ᱥᱚᱝᱥᱟᱨ ᱢᱟᱲᱟᱝ ᱧᱮᱞ ᱢᱮ, ᱤᱱᱟᱹ ᱯᱚᱨᱮ ᱟᱢᱟᱜ ᱚᱞᱚᱜ ᱯᱟᱲᱦᱟᱣ, ᱮᱸᱰᱮ ᱠᱷᱚᱱᱟᱜ ᱡᱟᱦᱟᱸ ᱛᱤᱱᱟᱹᱜ ᱡᱩᱫᱤ ᱥᱟᱨᱮᱡ ᱟᱢᱟ ᱤᱱᱟᱹ ᱨᱮ ᱚᱞᱚᱜ ᱢᱮ, ᱯᱟᱲᱦᱟᱜ ᱢᱮ᱾ ᱛᱚ ᱟᱡᱟᱜ ᱩᱭᱦᱟᱹᱨ ᱛᱟᱭ ᱚᱱᱟ᱾ ᱛᱚ ᱚᱱᱟ ᱠᱷᱟᱹᱛᱤᱨ ᱱᱟᱦᱟᱜ ᱤᱱᱟᱹ ᱦᱤᱞᱳᱜ ᱦᱚᱸ ᱢᱟᱱᱟ ᱠᱮᱜᱼᱟᱭ ᱡᱮ ᱢᱮᱱᱮᱫᱼᱟᱭ ᱟᱞᱚᱢ ᱮᱢᱟ ᱵᱤᱰᱤ ᱮᱠᱡᱟᱢ᱾ ᱛᱚ ᱚᱱᱟ ᱧᱟᱢᱚᱜᱼᱟ ᱵᱟᱭ ᱧᱟᱢᱚᱜᱼᱟ ᱚᱱᱟ ᱢᱟ ᱵᱟᱵᱚᱱ ᱵᱟᱰᱟᱭ ᱠᱟᱜᱼᱟ, ᱛᱚ ᱮᱢ ᱫᱚ ᱫᱚᱨᱠᱟᱨ ᱜᱮ᱾ ᱛᱚ ᱟᱡ ᱢᱟᱱᱟ ᱠᱮᱜᱼᱟᱭ, ᱢᱮᱱᱮᱫᱼᱟᱭ ᱟᱞᱚᱢ ᱮᱢᱟ, ᱥᱮᱸᱫᱽᱨᱟ ᱢᱮᱱᱟᱜᱼᱟ ᱟᱨ ᱯᱮᱲᱟ ᱠᱚ ᱱᱟᱦᱟᱜ ᱠᱚ ᱦᱤᱡᱩᱜᱼᱟ ᱛᱟᱵᱚᱱ, ᱚᱲᱟᱜ ᱥᱮᱱᱚᱜ ᱢᱮ᱾ ᱛᱚ ᱚᱱᱟ ᱞᱟᱹᱜᱤᱫ ᱛᱮ ᱱᱟᱦᱟᱜ ᱚᱱᱟ ᱠᱮᱱᱥᱮᱞ ᱮᱱᱟ᱾ ᱟᱨ ᱯᱤᱡᱤ ᱡᱮᱠᱷᱟ ᱫᱚ ᱩᱱ ᱡᱚᱦᱚᱜ ᱛᱟᱦᱮᱱ ᱤᱱᱟᱹ ᱡᱩᱱ ᱛᱮ 12-13 ᱥᱮᱱ ᱛᱟᱦᱮᱸ ᱠᱟᱱ ᱛᱟᱦᱮᱱᱚᱜ᱾ ᱛᱚ ᱤᱱᱟᱹ ᱵᱷᱤᱲ ᱨᱮ ᱛᱟᱦᱮᱱ ᱤᱧᱟᱹᱜ ᱠᱟᱹᱴᱤᱡ ᱦᱚᱲᱢᱚ ᱠᱚ ᱠᱷᱟᱨᱟᱯ ᱧᱚᱜ ᱮᱱᱟ᱾ ᱛᱚ ᱚᱱᱟ ᱤᱫᱤ ᱛᱮ ᱚᱱᱟ ᱦᱚᱸ ᱛᱟᱵᱚᱱ ᱵᱟᱹᱧ ᱮᱢ ᱞᱮᱜᱼᱟᱹᱧ᱾ ᱟᱨ ᱱᱤᱛᱚᱝ ᱱᱟᱦᱟᱜ ᱱᱚᱜᱼᱚᱭ ᱚᱲᱟᱜ ᱨᱮ ᱠᱷᱟᱹᱞᱤ ᱜᱮ ᱢᱤᱱᱟᱹᱧᱟ ᱛᱟᱵᱚᱱ, ᱚᱲᱟᱜ ᱠᱚᱨᱮ ᱜᱮ᱾ ᱟᱨ ᱢᱟᱲᱟᱝ ᱥᱮᱱ ᱪᱮᱫ ᱪᱤᱠᱟ ᱦᱩᱭᱩᱜ ᱠᱟᱱᱟ ᱱᱟᱦᱟᱜ᱾ ᱟᱨ ᱱᱤᱛᱚᱜ ᱢᱟ ᱚᱱᱠᱟ ᱪᱮᱫ ᱦᱚᱸ ᱩᱯᱟᱹᱭ ᱵᱟᱹᱱᱩᱜ ᱟᱹᱱᱤᱡ, ᱥᱟᱢᱱᱟ ᱨᱮ ᱢᱮᱱᱟᱜᱼᱟ ᱰᱤᱥᱴᱮᱱᱥ ᱛᱮᱜᱮ ᱡᱩᱫᱤ ᱯᱤᱡᱤ ᱠᱚᱨᱟᱣ ᱦᱩᱭᱩᱜᱼᱟ ᱱᱟᱦᱟᱜ, ᱛᱚ ᱧᱮᱞ ᱜᱮ ᱪᱮᱫ ᱪᱤᱠᱟᱹᱜ ᱠᱟᱱᱟ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ᱾ ᱟᱨ ᱡᱟᱶᱟᱭ ᱠᱟᱛᱮᱫ ᱚᱞᱚᱜ ᱫᱚ ᱟᱹᱰᱤ ᱜᱮ ᱢᱩᱥᱠᱤᱞᱟ᱾ ᱡᱚᱛᱚ ᱦᱚᱲ ᱫᱚ ᱵᱟᱝ ᱜᱮ, ᱱᱚᱣᱟ ᱱᱚᱞᱮᱡᱽ ᱤᱫᱤ ᱠᱟᱛᱮᱱ ᱛᱚ, ᱚᱲᱟᱜ ᱨᱮᱱᱟᱝ ᱠᱟᱹᱢᱤ ᱠᱚ ᱟᱨ ᱵᱟᱹᱫᱽ ᱵᱟᱹᱭᱦᱟᱹᱲ ᱠᱟᱹᱢᱤ ᱠᱚ ᱪᱟᱵᱟ ᱠᱟᱛᱮᱱ ᱛᱚ ᱱᱤᱡᱮᱨ ᱡᱮᱠᱷᱟ ᱥᱚᱢᱚᱭ ᱚᱰᱚᱠ ᱟᱹᱰᱤ ᱜᱮ ᱢᱩᱥᱠᱤᱞᱟ᱾ ᱟᱨ ᱤᱱᱟᱹ ᱥᱩᱢᱩᱝ ᱢᱟ ᱵᱟᱝᱟ, ᱡᱚᱛᱚᱣᱟᱜ ᱚᱲᱟᱜ ᱨᱮᱱᱟᱝ ᱠᱟᱹᱢᱤᱭᱟᱢ, ᱤᱥᱤᱱ ᱵᱟᱥᱟᱝ, ᱫᱟᱜ ᱥᱟᱠᱟᱢ ᱛᱚ ᱡᱚᱛᱚᱣᱟᱜ ᱠᱟᱹᱢᱤ ᱠᱚ ᱪᱟᱵᱟ ᱠᱟᱛᱮ ᱱᱤᱡᱮᱨ ᱡᱮᱠᱷᱟ ᱠᱟᱹᱢᱤ ᱚᱰᱚᱠ ᱞᱟᱹᱜᱤᱫ ᱱᱤᱡᱮᱨ ᱡᱮᱠᱷᱟ ᱥᱚᱢᱚᱭ ᱚᱰᱚᱠ ᱛᱚ ᱟᱹᱰᱤ ᱜᱮ ᱢᱩᱥᱠᱤᱞᱟ᱾ ᱛᱚ ᱮᱱᱛᱮ ᱨᱮᱦᱚᱸ ᱠᱚᱥᱴᱚ ᱞᱮᱱ ᱮᱱᱟᱝ ᱮᱢ ᱥᱚᱯᱷᱚᱞᱚᱛᱟ ᱫᱚᱢ ᱧᱟᱢᱟ᱾ ᱡᱟᱦᱟᱸᱢ ᱥᱟᱢᱱᱟ ᱠᱟᱜᱼᱟᱢ, ᱚᱱᱟ ᱢᱟ ᱡᱟᱦᱟᱸ ᱞᱮᱠᱟ ᱛᱮᱜᱮ ᱯᱩᱨᱟᱹᱣ ᱦᱩᱭᱟᱢ ᱜᱮᱭᱟ᱾ ᱛᱚ ᱚᱱᱠᱟ ᱞᱮᱠᱟ ᱜᱮ ᱮᱰᱢᱤᱥᱚᱱ ᱟᱠᱟᱱᱟ, ᱢᱟᱱᱮ ᱡᱟᱦᱟᱸ ᱜᱮ ᱠᱚᱥᱴᱚ ᱦᱩᱭᱩᱜ, ᱛᱚ ᱚᱱᱟ ᱯᱩᱨᱟᱹᱣ ᱛᱚ ᱦᱩᱭᱟᱢ ᱜᱮᱭᱟ᱾ ᱛᱚ ᱚᱱᱠᱟ ᱞᱮᱠᱟ ᱛᱟᱵᱚᱱ ᱱᱚᱜᱼᱚᱭ ᱯᱩᱨᱟᱹᱣ ᱦᱩᱭ ᱟᱠᱟᱱᱟ᱾ ᱫᱩᱠ ᱨᱮᱱᱟᱜ ᱠᱟᱛᱷᱟ ᱫᱚ ᱛᱟᱵᱚᱱ ᱡᱟᱦᱟᱸ ᱡᱮ ᱱᱤᱭᱟᱹ ᱵᱟᱨᱥᱤᱧ ᱤᱭᱩᱴᱩᱵᱽ ᱠᱚᱨᱮ ᱜᱩᱨᱞᱟᱹ ᱵᱟᱲᱟᱭ ᱠᱟᱱᱟ, ᱡᱟᱦᱟᱸ ᱱᱤ ᱠᱤᱪᱷᱩ ᱫᱤᱱ ᱢᱟᱲᱟᱝ ᱨᱮ ᱚᱱᱠᱟ 12 ᱛᱟᱹᱨᱤᱠᱷ ᱦᱤᱞᱳᱜ, 12 ᱛᱟᱹᱨᱤᱠᱷ ᱥᱚᱱᱤᱵᱟᱨ ᱨᱮᱱᱟᱝ ᱜᱷᱚᱴᱚᱱᱟ, ᱡᱟᱦᱟᱸ FM college ᱨᱮᱱᱟᱝ ᱜᱷᱚᱴᱚᱱᱟ᱾ ᱛᱚ ᱡᱟᱦᱟᱸ ᱛᱤᱨᱮᱜᱮ ᱤᱭᱩᱴᱩᱵᱽ ᱮᱢ ᱧᱮᱞ, ᱛᱚ ᱤᱱᱟᱹᱜᱮ ᱟᱹᱰᱤ ᱱᱤᱭᱩᱡᱽ ᱵᱟᱞᱟ ᱟᱨ ᱨᱤᱯᱳᱨᱴᱟᱨ ᱠᱚ ᱟᱹᱰᱤ ᱜᱟᱱ ᱟᱹᱰᱤ ᱞᱮᱠᱟᱱ ᱠᱟᱛᱷᱟ ᱠᱚ ᱞᱟᱹᱭᱮᱜᱼᱟ᱾ ᱛᱚ ᱚᱱᱟ ᱧᱮᱞ ᱠᱚᱛᱮ ᱟᱹᱰᱤ ᱫᱩᱠ ᱜᱮ ᱵᱩᱡᱷᱟᱹᱜ ᱠᱟᱱᱟ᱾ ᱟᱵᱚ ᱢᱟ ᱵᱟᱵᱚᱱ ᱧᱮᱞ ᱵᱟᱲᱟ ᱟᱠᱟᱜᱼᱟ, ᱦᱳᱭ, ᱵᱟᱵᱚᱱ ᱧᱮᱞ ᱟᱠᱟᱜᱼᱟ᱾ ᱛᱚ ᱡᱟᱦᱟᱱᱟᱜ ᱵᱚᱱ ᱧᱮᱞᱮᱜᱼᱟ ᱵᱚᱱ, ᱟᱸᱡᱚᱢᱮᱜᱼᱟ ᱵᱚᱱ, ᱛᱚ ᱚᱱᱟ ᱛᱮᱜᱮ ᱟᱹᱰᱤ ᱫᱩᱠ ᱵᱩᱡᱷᱟᱹᱜ ᱠᱟᱱᱟ᱾ ᱟᱨ ᱪᱤᱠᱟᱹᱭᱟᱢ, ᱩᱱᱤ ᱡᱟᱦᱟᱸ ᱥᱚᱭᱢᱚᱥᱨᱤ, ᱛᱚ ᱩᱱᱤ ᱦᱳᱭ ᱟᱛᱟᱨ ᱜᱚᱡ ᱮᱱᱟᱭ ᱱᱟᱦᱟᱜ, ᱛᱚ ᱵᱟᱲᱟᱭ ᱟᱠᱟᱫ ᱜᱮᱭᱟ ᱵᱚᱱ ᱡᱚᱛᱚ ᱜᱮ᱾ ᱛᱚ ᱤᱱᱟᱹᱜ ᱫᱚ ᱛᱟᱵᱚᱱ ᱦᱟᱸᱜ ᱵᱟᱹᱧ ᱞᱟᱹᱭᱮᱜᱼᱟ, ᱛᱚ ᱡᱚᱛᱚᱣᱟᱜ ᱵᱟᱲᱟᱭ ᱟᱠᱟᱫ ᱜᱮᱭᱟ ᱵᱚᱱ᱾ ᱟᱨ ᱦᱳᱭ, ᱩᱱᱤ ᱡᱮ ᱡᱟᱦᱟᱸ ᱟᱛᱟᱨ ᱜᱚᱡ ᱮᱱᱟᱭ, ᱩᱱᱤ ᱫᱤᱠᱩ ᱜᱤᱫᱽᱨᱟᱹ, ᱪᱷᱟᱹᱛᱤᱠ ᱜᱤᱫᱽᱨᱟᱹ ᱦᱩᱭ ᱠᱟᱛᱮᱫ ᱩᱱᱤ ᱱᱮᱭᱟᱭ ᱵᱟᱭ ᱧᱟᱢ ᱞᱮᱜᱼᱟ᱾ ᱡᱚᱛᱚ ᱦᱚᱲ ᱴᱷᱮᱱᱮ ᱱᱮᱦᱚᱨᱮᱱᱟᱭ, ᱯᱨᱤᱱᱥᱤᱯᱟᱞ ᱦᱩᱭᱮᱱ ᱠᱤ ᱯᱩᱞᱤᱥ, MLA, MP, ᱛᱚ ᱡᱚᱛᱚ ᱦᱚᱲ ᱴᱷᱮᱱ ᱱᱮᱦᱚᱨ ᱠᱟᱛᱮᱫ ᱡᱚᱠᱷᱚᱱ ᱩᱱᱤ ᱱᱮᱭᱟᱭ ᱵᱟᱭ ᱧᱟᱢ ᱞᱮᱜᱼᱟᱭ, ᱛᱚ ᱟᱵᱚ ᱢᱟ ᱥᱟᱱᱛᱟᱲ ᱦᱚᱲ ᱠᱟᱱᱟ ᱵᱚᱱ, ᱛᱚ ᱟᱨ ᱟᱵᱚ ᱚᱠᱟᱨᱮ ᱫᱤᱠᱩ ᱦᱚᱲ ᱡᱩᱫᱤ ᱱᱮᱭᱟᱭ ᱵᱟᱠᱚ ᱧᱟᱢᱮᱜᱼᱟ, ᱟᱨ ᱟᱵᱚ ᱚᱠᱟᱨᱮ ᱵᱚᱱ ᱧᱟᱢᱟ? ᱵᱟᱵᱚᱱ ᱧᱟᱢ ᱫᱟᱲᱮᱭᱟᱜᱼᱟ ᱟᱵᱚ ᱦᱚᱸ ᱢᱟ᱾ ᱛᱚ ᱚᱱᱮ ᱚᱱᱟ ᱜᱮ ᱛᱟᱵᱚᱱ ᱫᱩᱠ ᱨᱮᱱᱟᱜ ᱠᱟᱛᱷᱟ᱾ ᱟᱨ ᱛᱚ ᱪᱮᱫ ᱞᱮᱠᱟᱭᱟ ᱠᱚ ᱱᱟᱦᱟᱜ ᱢᱟᱲᱟᱝ ᱥᱮᱱ, ᱚᱱᱟ ᱢᱟ ᱱᱟᱦᱟᱜ ᱵᱚᱱ ᱤᱭᱩᱴᱩᱵᱽ ᱢᱟᱫᱽᱫᱷᱚᱢ ᱛᱮᱜᱮ ᱱᱟᱦᱟᱜ ᱵᱚᱱ ᱵᱟᱲᱟᱭ ᱫᱟᱲᱮᱭᱟᱜᱼᱟ᱾ ᱛᱚ ᱚᱱᱟ ᱟᱡ ᱞᱟᱹᱜᱤᱫ ᱱᱮᱭᱟᱭ ᱠᱚ ᱠᱚᱭᱮᱜᱼᱟ᱾ ᱛᱚ ᱚᱱᱟ ᱤᱫᱤ ᱛᱮ ᱥᱠᱩᱞ ᱠᱚ, ᱜᱟᱹᱰᱤ ᱢᱚᱴᱚᱨ ᱡᱚᱛᱚᱣᱟᱜ ᱵᱚᱱᱫᱚᱜ ᱠᱟᱱᱟ᱾ ᱛᱚ ᱢᱟᱲᱟᱝ ᱥᱮᱱ ᱪᱮᱫ ᱞᱮᱠᱟᱜ ᱠᱟᱱᱟ ᱱᱟᱦᱟᱜ, ᱵᱟᱰᱟᱭᱟᱵᱚᱱ, ᱵᱟᱰᱟᱭ ᱫᱟᱲᱮᱭᱟᱜᱼᱟ ᱵᱚᱱ᱾ ᱟᱨ ᱛᱮᱦᱮᱧᱟᱜ ᱵᱞᱚᱜ ᱫᱚ ᱱᱤᱱᱟᱹᱜ ᱫᱷᱟᱹᱵᱤᱡ ᱜᱮ᱾ ᱟᱨ ᱚᱠᱚᱭ ᱠᱚ ᱡᱩᱫᱤ ᱢᱩᱪᱟᱹᱫ ᱫᱷᱟᱹᱵᱤᱡ ᱯᱮ ᱧᱮᱞ ᱯᱩᱨᱟᱹᱣ ᱠᱮᱜᱼᱟ ᱛᱟᱵᱚᱱ, ᱟᱹᱰᱤ ᱟᱹᱰᱤ ᱥᱟᱨᱦᱟᱣ᱾ ᱛᱚ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ᱾ ᱟᱨ ᱚᱠᱚᱭ ᱠᱚ ᱡᱩᱫᱤ, ᱦᱳᱭ, ᱚᱠᱚᱭ ᱠᱚ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾